ᱱᱩᱭ ᱫᱚ ᱠᱟᱱᱟᱭ ᱱᱮᱯᱟᱞ ᱨᱤᱱᱤᱡ ᱢᱳᱥᱴ ᱵᱤᱭᱩᱴᱤᱯᱷᱩᱞ ᱮᱠᱴᱨᱮᱥ ᱥᱤᱛᱟ ᱢᱟᱨᱰᱤ᱾ ᱚᱱᱟ ᱥᱟᱶ ᱥᱟᱶᱛᱮ ᱟᱞᱮ ᱠᱚ ᱥᱟᱶᱛᱮ ᱢᱮᱱᱟᱜ ᱟᱠᱟᱫᱮᱭᱟ ᱟᱵᱚ ᱥᱟᱱᱛᱟᱞᱤ ᱨᱤᱱᱤᱡ ᱟᱹᱰᱤ ᱪᱚᱨᱚᱠ ᱮᱠᱴᱨᱮᱥ ᱯᱨᱚᱢᱤᱞᱟ ᱢᱩᱨᱢᱩ᱾ ᱛᱚ ᱟᱞᱮ ᱤᱞᱟᱢ ᱨᱮᱱᱟᱜ ᱠᱟᱱᱭᱟᱢ ᱢᱤᱫ ᱟᱹᱰᱤ ᱪᱚᱨᱚᱠ ᱞᱳᱠᱮᱥᱚᱱ ᱠᱷᱚᱱ ᱟᱨ ᱢᱤᱫᱴᱟᱝ ᱞᱳᱠᱮᱥᱚᱱ ᱛᱮᱞᱮ ᱥᱤᱯᱷᱴ ᱮᱫ ᱛᱟᱦᱮᱱᱟ ᱟᱞᱮᱭᱟᱜ ᱱᱮᱠᱥᱴ ᱢᱤᱭᱩᱡᱤᱠ ᱵᱷᱤᱰᱤᱭᱳ ᱥᱩᱴ ᱞᱟᱹᱜᱤᱫ ᱛᱮ᱾ ᱟᱨ ᱢᱟᱱᱮ ᱠᱟᱱᱭᱟᱢ ᱫᱚ ᱢᱤᱫᱴᱟᱝ ᱟᱹᱰᱤ ᱪᱮᱛᱟᱱ ᱡᱟᱭᱜᱟ ᱨᱮ ᱢᱮᱱᱟᱜᱼᱟ, ᱟᱞᱮ ᱞᱟᱛᱟᱨ ᱡᱟᱭᱜᱟ ᱛᱮᱞᱮ ᱪᱟᱞᱟᱜ ᱠᱟᱱᱟ᱾ ᱟᱨ ᱠᱟᱱᱭᱟᱢ ᱞᱮ ᱵᱟᱭ ᱵᱟᱭᱟᱭ ᱠᱟᱱᱟ, ᱴᱟᱴᱟ ᱟᱭ ᱠᱟᱱᱟᱞᱮ᱾ ᱡᱚᱦᱟᱨ ᱜᱮ ᱥᱟᱱᱟᱢ ᱠᱚ, ᱤᱧ ᱜᱮ ᱟᱯᱮ ᱠᱚ ᱞᱟᱠᱷᱟᱱ ᱥᱚᱨᱮᱱ, ᱞᱟᱠᱷᱟᱱ ᱥᱚᱨᱮᱱᱥ ᱟᱯᱰᱮᱴ ᱭᱩᱴᱩᱵᱽ ᱪᱮᱱᱮᱞ ᱟᱨ ᱞᱟᱠᱷᱟᱱ ᱥᱚᱨᱮᱱ ᱯᱷᱮᱥᱵᱩᱠ ᱯᱮᱡᱽ ᱨᱮ ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱡᱚᱦᱟᱨ ᱜᱮ, ᱤᱧ ᱜᱮ ᱥᱤᱛᱟ ᱢᱟᱨᱰᱤ ᱟᱨ ᱤᱧ ᱫᱚ ᱱᱤᱭᱟᱹ ᱡᱟᱭᱜᱟ ᱨᱮ ᱱᱮᱯᱟᱞ ᱨᱮᱱ ᱠᱟᱹᱱᱟᱹᱧ᱾ ᱟᱨ ᱤᱧᱟᱹᱜ ᱫᱚ ᱤᱱᱰᱤᱭᱟ ᱴᱤᱢ ᱥᱟᱶᱛᱮ ᱱᱚᱣᱟ ᱫᱚ ᱯᱷᱟᱥᱴ ᱢᱤᱭᱩᱡᱤᱠ ᱵᱷᱤᱰᱤᱭᱳ ᱠᱟᱱ ᱛᱤᱧᱟᱹ᱾ ᱟᱯᱮ ᱠᱚ ᱥᱟᱶᱛᱮ, ᱤᱱᱰᱤᱭᱟ ᱨᱮᱱ ᱴᱤᱢ ᱠᱚ ᱥᱟᱶᱛᱮ ᱠᱟᱹᱢᱤ ᱠᱟᱛᱮ ᱟᱹᱰᱤ ᱨᱟᱹᱥᱠᱟᱹ ᱜᱮ ᱢᱚᱡᱽ ᱤᱧ ᱟᱹᱭᱠᱟᱹᱣ ᱮᱫᱟ᱾ ᱱᱤᱛ ᱟᱵᱚ ᱢᱮᱱᱟᱜ ᱵᱚᱱᱟ ᱱᱮᱯᱟᱞ ᱫᱤᱥᱚᱢ ᱨᱮ, ᱟᱨ ᱱᱮᱯᱟᱞ ᱫᱤᱥᱚᱢ ᱨᱮᱱᱟᱜ ᱥᱩᱴᱤᱝ ᱴᱩᱨ ᱨᱮ ᱟᱵᱚ ᱢᱮᱱᱟᱜ ᱟᱠᱟᱫ ᱵᱚᱱᱟ᱾ ᱱᱚᱣᱟ ᱫᱚ ᱯᱟᱨᱴ 2 ᱵᱷᱤᱰᱤᱭᱳ ᱠᱟᱱᱟ, ᱟᱨ ᱯᱟᱨᱴ 1 ᱵᱷᱤᱰᱤᱭᱳ ᱟᱹᱰᱤ ᱩᱥᱟᱹᱨᱟ ᱱᱚᱣᱟ ᱪᱮᱱᱮᱞ ᱨᱮᱜᱮ, ᱱᱚᱣᱟ ᱯᱷᱮᱥᱵᱩᱠ ᱯᱮᱡᱽ ᱨᱮᱜᱮ ᱟᱹᱰᱤ ᱩᱥᱟᱹᱨᱟ ᱦᱤᱡᱩᱜᱼᱟ᱾ ᱢᱟ ᱮᱱᱠᱷᱟᱱ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ ᱟᱨ ᱱᱚᱣᱟ ᱵᱷᱤᱰᱤᱭᱳ ᱥᱟᱶᱛᱮ ᱡᱩᱲᱟᱹᱣ ᱟᱠᱟ ᱛᱟᱦᱮᱱ ᱛᱟᱵᱚᱱ ᱯᱮ᱾ 110 ᱠᱤᱞᱳᱢᱤᱴᱟᱨ ᱨᱮᱱᱟᱜ ᱥᱟᱯᱷᱟᱨ ᱡᱟᱨᱱᱤ ᱠᱟᱛᱮ ᱟᱞᱮ ᱞᱮ ᱥᱮᱴᱮᱨᱮᱱᱟ ᱢᱚᱨᱚᱝ ᱨᱮᱱᱟᱜ ᱠᱮᱨᱟᱵᱟᱨᱤ ᱢᱤᱫ ᱟᱹᱰᱤ ᱪᱚᱨᱚᱠ ᱞᱳᱠᱮᱥᱚᱱ ᱨᱮ᱾ ᱢᱮᱱᱠᱷᱟᱱ ᱛᱮᱦᱮᱧ ᱫᱚ ᱥᱩᱴᱤᱝ ᱫᱚ ᱵᱟᱝ ᱜᱟᱱ ᱞᱮᱱᱟ᱾ ᱟᱞᱮ ᱮᱠᱟᱞ ᱞᱳᱠᱮᱥᱚᱱ ᱠᱚᱜᱮ ᱞᱮ ᱧᱮᱞ ᱠᱮᱜᱼᱟ ᱡᱮ ᱚᱠᱟ ᱞᱳᱠᱮᱥᱚᱱ ᱨᱮ ᱚᱠᱟ ᱞᱮᱠᱟᱱ ᱥᱚᱴ ᱵᱚ ᱠᱚᱨᱟᱣᱟ ᱢᱮᱱᱛᱮ, ᱟᱨ ᱯᱩᱨᱟᱹ ᱞᱳᱠᱮᱥᱚᱱ ᱧᱮᱞ ᱛᱮᱜᱮ ᱫᱤᱱ ᱞᱮ ᱠᱷᱟᱸᱰᱟᱣ ᱠᱮᱜᱼᱟ᱾ ᱱᱩᱭ ᱫᱚ ᱠᱟᱱᱟᱭ ᱠᱟᱱᱟᱭ ᱱᱮᱯᱟᱞ ᱨᱤᱱᱤᱡ ᱢᱳᱥᱴ ᱵᱤᱭᱩᱴᱤᱯᱷᱩᱞ ᱮᱠᱴᱨᱮᱥ ᱥᱤᱛᱟ ᱢᱟᱨᱰᱤ᱾ ᱚᱱᱟ ᱥᱟᱶ ᱥᱟᱶᱛᱮ ᱟᱞᱮ ᱠᱚ ᱥᱟᱶᱛᱮ ᱢᱮᱱᱟᱜ ᱟᱠᱟᱫᱮᱭᱟ ᱟᱵᱚ ᱥᱟᱱᱛᱟᱞ ᱨᱤᱱᱤᱡ ᱟᱹᱰᱤ ᱪᱚᱨᱚᱠ ᱮᱠᱴᱨᱮᱥ ᱯᱨᱚᱢᱤᱞᱟ ᱢᱩᱨᱢᱩ᱾ ᱱᱚᱣᱟ ᱫᱚ ᱠᱟᱱᱟ ᱡᱷᱩᱞᱟᱝᱜᱤ ᱵᱨᱤᱡᱽ᱾ ᱟᱵᱚ ᱫᱤᱥᱚᱢ ᱨᱮᱢᱟ ᱱᱚᱝᱠᱟᱱᱟᱜ ᱵᱟᱹᱱᱩᱜ ᱟᱠᱟᱫᱼᱟ, ᱢᱮᱱᱠᱷᱟᱱ ᱱᱮᱯᱟᱞ ᱨᱮ ᱱᱚᱣᱟ ᱵᱨᱤᱡᱽ ᱛᱷᱨᱩ ᱛᱮ ᱢᱚᱴᱚᱨ ᱥᱟᱭᱠᱮᱞ, ᱵᱟᱭᱤᱠ, ᱥᱟᱭᱠᱮᱞ ᱥᱟᱱᱟᱢᱟᱜ ᱠᱚ ᱯᱟᱨᱚᱢᱟ ᱟᱨ ᱱᱚᱣᱟ ᱨᱟᱥᱛᱟ ᱛᱮᱜᱮ ᱦᱚᱲ ᱠᱚ ᱦᱤᱡᱩᱜ ᱥᱮᱱᱚᱜᱼᱟ᱾ ᱮᱠᱥᱚᱱ! ᱟᱨ ᱱᱚᱜᱼᱚᱭ ᱛᱚᱨᱟ ᱥᱴᱟᱨᱴ ᱮᱱᱟ ᱥᱩᱴᱤᱝ᱾ ᱟᱹᱰᱤ ᱜᱚᱲᱚ ᱜᱚᱯᱚᱲᱚ ᱞᱮ ᱠᱟᱹᱢᱤ ᱠᱟᱱᱟ, ᱪᱮᱫᱟᱜ ᱥᱮ ᱴᱤᱢ ᱢᱮᱢᱵᱟᱨ ᱟᱹᱰᱤ ᱠᱚᱢ ᱜᱮ ᱢᱮᱱᱟᱜ ᱞᱮᱭᱟ᱾ ᱢᱮᱱᱠᱷᱟᱱ ᱪᱮᱫ ᱱᱚᱜᱼᱚᱭ ᱠᱮᱢᱮᱨᱟ ᱢᱮᱱᱮ ᱢᱮᱱᱮᱜᱼᱟ, ᱞᱟᱭᱤᱴ ᱪᱮᱫᱟᱜ ᱮᱢ ᱠᱚᱢ ᱠᱮᱜᱼᱟ? ᱤᱧᱟᱹᱜ ᱢᱮᱱ ᱫᱚ ᱱᱚᱣᱟ ᱠᱟᱱᱟ, ᱩᱱᱟᱹᱜ ᱮᱥᱮᱞ ᱠᱩᱲᱤ ᱠᱟᱱᱟᱭ, ᱞᱟᱭᱤᱴ ᱠᱚᱢ ᱛᱮ ᱨᱮᱦᱚᱸ ᱪᱮᱫ ᱚᱥᱩᱵᱤᱫᱷᱟ ᱢᱮᱱᱟᱜᱼᱟ? ᱟᱨᱮ ᱱᱚᱝᱠᱟᱱ ᱦᱤᱨᱳᱭᱤᱱ ᱠᱟᱱᱟᱭ, ᱞᱟᱭᱤᱴ ᱮᱢ ᱚᱯᱷ ᱠᱟᱜ ᱨᱮᱦᱚᱸ ᱟᱹᱰᱤ ᱡᱮᱸᱜᱮᱫ ᱜᱮ ᱧᱮᱞᱚᱜᱼᱟᱭ᱾ ᱱᱩᱭ ᱞᱟᱹᱜᱤᱫ ᱢᱟ ᱞᱟᱭᱤᱴ ᱦᱚᱸ ᱵᱟᱭ ᱫᱚᱨᱠᱟᱨᱚᱜᱼᱟ᱾ ᱱᱚᱰᱮ ᱱᱚᱝᱠᱟ ᱥᱟᱵ ᱠᱮᱜᱼᱟ ᱱᱤᱛᱚᱜ ᱫᱚ, ᱥᱚᱨᱤ, ᱱᱚᱛᱮ ᱠᱷᱚᱱ ᱠᱮᱢᱮᱨᱟ ᱛᱟᱦᱮᱱ ᱠᱟᱱᱟ᱾ ᱱᱚᱰᱮ ᱱᱚᱝᱠᱟ ᱢᱮᱱᱟᱜ ᱢᱮᱥᱮ, ᱱᱚᱝᱠᱟᱢ ᱪᱟᱞᱟᱣᱮᱱᱟ, ᱱᱚᱜᱼᱚ ᱱᱚᱝᱠᱟ᱾ ᱟᱨ ᱡᱩᱫᱤ ᱦᱚᱸ ᱵᱟᱢ ᱫᱚᱦᱚ ᱫᱟᱲᱮᱭᱟᱜ ᱠᱟᱱᱟ, ᱴᱟᱭᱢᱤᱝ ᱵᱟᱢ ᱵᱩᱡᱷᱟᱹᱣᱟ, ᱦᱳᱭ, ᱦᱳᱭ᱾ ᱛᱟᱦᱚᱞᱮ ᱠᱷᱟᱱ ᱠᱚᱢ ᱥᱮ ᱠᱚᱢ ᱱᱤᱱᱟᱹᱜ ᱨᱮᱦᱚᱸ ᱛᱩᱞᱟᱹ ᱡᱟᱜ ᱢᱮ, ᱳᱠᱮ? ᱪᱚᱞᱚ᱾ ᱪᱚᱞᱚ, once more, once more, once more, once more, quick, hey guys. Hello guys, ᱴᱷᱤᱠ ᱴᱷᱟᱠ᱾ ᱯᱷᱟᱨᱥᱴ ᱴᱟᱭᱤᱢ ᱥᱤᱛᱟ ᱥᱟᱶ ᱠᱟᱹᱢᱤ ᱦᱩᱭᱩᱜ ᱠᱟᱱᱟ ᱱᱮᱯᱟᱞ ᱨᱮ, ᱯᱷᱟᱨᱥᱴ ᱢᱤᱭᱩᱡᱤᱠ ᱵᱷᱤᱰᱤᱭᱳ᱾ ᱛᱚ ᱤᱧᱟᱹᱜ ᱯᱷᱮᱥᱵᱩᱠ ᱯᱮᱡᱽ ᱞᱟᱠᱷᱟᱱ ᱥᱚᱨᱮᱱ ᱟᱨ ᱞᱟᱠᱷᱟᱱ ᱥᱚᱨᱮᱱ ᱟᱯᱰᱮᱴ ᱨᱮ ᱵᱮᱱᱟᱣ ᱛᱟᱦᱮᱱ ᱯᱮ ᱟᱨ ᱱᱚᱣᱟ ᱵᱷᱤᱰᱤᱭᱳ ᱨᱮᱱᱟᱜ ᱯᱷᱩᱞ ᱢᱮᱠᱤᱝ ᱧᱮᱞ ᱛᱟᱵᱚᱱ ᱯᱮ᱾ ᱟᱨ ᱥᱤᱛᱟ, ᱪᱮᱫ ᱞᱮᱠᱟᱢ ᱟᱹᱭᱠᱟᱹᱣ ᱮᱫᱟ ᱯᱷᱟᱥᱴ ᱴᱟᱭᱤᱢ? ᱢᱚᱡᱽ ᱜᱮ᱾ ᱴᱷᱤᱠ ᱜᱮᱭᱟ, ᱱᱚᱣᱟ ᱵᱷᱤᱰᱤᱭᱳ ᱨᱮ ᱵᱮᱱᱟᱣ ᱛᱟᱦᱮᱱ ᱯᱮ᱾ ᱥᱤᱵᱚᱱ ᱢᱟᱨᱰᱤ ᱢᱮᱱᱟᱭᱟ᱾ ᱡᱚᱦᱟᱨ ᱜᱮ᱾ ᱟᱫᱚ ᱟᱹᱰᱤ ᱜᱟᱱ ᱡᱤᱱᱤᱥ ᱥᱟᱵ ᱦᱩᱭ ᱟᱠᱟᱱᱟ, ᱱᱚᱣᱟ ᱠᱚ ᱵᱮᱜᱽ ᱠᱚ, ᱱᱚᱜᱼᱚᱭ ᱵᱟᱨᱭᱟ ᱵᱟᱨᱭᱟ, ᱪᱮᱫᱟᱜ ᱥᱮ ᱛᱮᱦᱮᱧ ᱫᱚ ᱱᱟᱦᱟᱜ ᱞᱮ ᱠᱨᱤᱭᱩ ᱢᱮᱢᱵᱟᱨ ᱞᱮ ᱠᱚᱢ ᱧᱚᱜ ᱜᱮᱭᱟ᱾ ᱫᱟᱫᱟ ᱛᱟᱹᱠᱤᱱ ᱢᱮᱱᱟᱜ ᱠᱤᱱᱟ᱾ ᱡᱚᱦᱟᱨ᱾ ᱤᱧ ᱫᱚ ᱱᱟᱦᱟᱜ ᱛᱮᱦᱮᱧ ᱫᱚ ᱱᱚᱜᱼᱚᱭ ᱰᱨᱳᱱ ᱤᱧ ᱜᱚᱜ ᱟᱠᱟᱫ ᱛᱟᱞᱮᱭᱟ᱾ ᱟᱨ ᱥᱤᱝᱜᱟᱨ ᱦᱚᱸᱞᱮ ᱥᱚᱸᱜᱮ ᱛᱚᱨᱟ ᱟᱠᱟᱫᱮᱭᱟ᱾ ᱡᱚᱦᱟᱨ ᱜᱮ, ᱤᱧ ᱫᱚ ᱫᱟᱜ ᱠᱚ ᱱᱚᱣᱟ ᱡᱟᱦᱟᱸᱭ ᱱᱚᱣᱟ ᱢᱤᱭᱩᱡᱤᱠ ᱵᱷᱤᱰᱤᱭᱳ ᱨᱮ ᱥᱮᱨᱮᱧ ᱟᱠᱟᱫ ᱩᱱᱤ ᱠᱟᱱᱟᱭ᱾ ᱟᱫᱚ ᱰᱨᱳᱱ ᱯᱟᱭᱞᱚᱴ ᱠᱟᱱᱟᱭ ᱱᱩᱭ ᱫᱚ, ᱵᱷᱤᱢ᱾ ᱡᱚᱦᱟᱨ᱾ ᱟᱨ ᱱᱩᱭ ᱜᱚᱱᱮᱥ᱾ ᱡᱚᱦᱟᱨ ᱫᱟᱫᱟ᱾ ᱛᱚ ᱱᱚᱜᱼᱚ ᱱᱚᱝᱠᱟ, ᱱᱚᱣᱟ ᱪᱮᱫ ᱡᱟᱭᱜᱟ ᱠᱟᱱᱟ ᱱᱮᱯᱟᱞ ᱨᱮᱱᱟᱜ? ᱠᱮᱨᱟᱵᱟᱲᱤ᱾ ᱛᱚ ᱟᱞᱮ ᱠᱮᱨᱟᱵᱟᱲᱤ ᱱᱚᱣᱟ ᱡᱟᱭᱜᱟ ᱨᱮ ᱟᱹᱰᱤ ᱢᱚᱡᱽ ᱡᱟᱭᱜᱟ ᱠᱟᱱᱟ᱾ ᱦᱟᱱᱛᱮ ᱚᱱᱮ ᱡᱷᱩᱞᱟᱝᱜᱤ ᱵᱨᱤᱡᱽ ᱧᱮᱞᱚᱜ ᱠᱟᱱᱟ ᱟᱨ ᱟᱹᱰᱤ ᱢᱚᱡᱽ ᱡᱟᱭᱜᱟ ᱨᱮᱞᱮ ᱥᱩᱴᱤᱝ ᱮᱜᱼᱟ᱾ ᱟᱨ ᱥᱤᱛᱟ, ᱟᱢ ᱪᱮᱫ ᱞᱮᱠᱟᱢ ᱵᱩᱡᱷᱟᱹᱣᱮᱜᱼᱟ? ᱨᱟᱹᱥᱠᱟᱹ ᱜᱮ᱾ ᱟᱹᱰᱤ ᱢᱚᱡᱽ᱾ ᱦᱮᱸ᱾ ᱤᱧ ᱦᱚᱸ ᱱᱮᱯᱟᱞ ᱨᱮ ᱯᱷᱟᱥᱴ ᱴᱟᱭᱤᱢ ᱥᱩᱴ ᱪᱟᱞᱟᱜ ᱠᱟᱱ ᱛᱤᱧᱟᱹ᱾ ᱟᱨ ᱥᱤᱛᱟ ᱢᱟᱨᱰᱤ ᱱᱚᱰᱮ ᱨᱮᱱ ᱮᱠᱴᱨᱮᱥ ᱠᱟᱱᱟᱭ ᱱᱮᱯᱟᱞ ᱨᱮᱱ᱾ ᱱᱩᱭ ᱥᱟᱞᱟᱜ ᱠᱟᱹᱢᱤ ᱠᱟᱛᱮ ᱟᱹᱰᱤ ᱢᱚᱡᱽ ᱤᱧ ᱟᱹᱭᱠᱟᱹᱣ ᱮᱫᱟ, ᱟᱹᱰᱤ ᱢᱚᱡᱽ ᱮ ᱥᱟᱯᱳᱨᱴ ᱮᱫ ᱞᱮᱭᱟ, ᱟᱹᱰᱤ ᱢᱚᱡᱽ ᱮ ᱠᱟᱹᱢᱤ ᱠᱟᱱᱟ᱾ ᱱᱚᱜᱼᱚ ᱱᱚᱝᱠᱟ ᱛᱮᱦᱮᱧᱟᱜ ᱱᱚᱣᱟ ᱫᱚ ᱞᱟᱥᱴ ᱞᱳᱠᱮᱥᱚᱱ ᱠᱟᱱᱟ᱾ ᱟᱨ ᱱᱚᱣᱟ ᱪᱚᱨᱚᱠ ᱞᱳᱠᱮᱥᱚᱱ ᱨᱮ ᱛᱮᱦᱮᱧᱟᱜ ᱢᱩᱪᱟᱹᱫ ᱥᱤᱱ, ᱱᱚᱣᱟ ᱪᱚᱨᱚᱠ ᱞᱳᱠᱮᱥᱚᱱ ᱨᱮ ᱛᱮᱦᱮᱧᱟᱜ ᱢᱩᱪᱟᱹᱫ ᱥᱤᱱ ᱥᱩᱴ ᱪᱟᱞᱟᱜ ᱠᱟᱱᱟ᱾ ᱟᱨ ᱱᱚᱜᱼᱚᱭ ᱟᱞᱮ ᱠᱚ ᱥᱟᱶᱛᱮ ᱡᱩᱲᱟᱹᱣ ᱟᱠᱟᱱᱟ ᱢᱤᱫᱴᱟᱝ ᱱᱟᱣᱟ ᱮᱠᱴᱨᱮᱥ ᱥᱩᱥᱢᱤᱛᱟ ᱢᱩᱨᱢᱩ᱾ ᱜᱟᱯᱟ ᱠᱷᱚᱱ ᱱᱩᱭᱟᱜ ᱥᱩᱴ ᱢᱮᱱᱟᱜ ᱛᱟᱭᱟ᱾ चलो, चलो, और थोड़ा सा ये, वाइड, वाइड, वाइड। ᱦᱮᱸ᱾ ᱛᱮᱦᱮᱧ ᱫᱚ ᱥᱩᱴᱤᱝ ᱨᱮᱱᱟᱜ ᱥᱮᱠᱮᱱᱰ ᱰᱮ ᱠᱟᱱᱟ ᱟᱨ ᱟᱞᱮ ᱞᱮ ᱥᱮᱴᱮᱨ ᱟᱠᱟᱱᱟ ᱟᱞᱮ ᱡᱚᱴᱟᱣ ᱮ ᱠᱮ ᱦᱮᱢᱵᱨᱚᱢ ᱛᱮᱠᱚ ᱚᱲᱟᱜ, ᱡᱟᱦᱟᱸ ᱫᱚ ᱱᱮᱯᱟᱞ ᱨᱮᱱᱟᱜ ᱥᱟᱞᱟᱠᱯᱩᱨ ᱢᱚᱨᱚᱝ ᱱᱮᱯᱟᱞ ᱨᱮ ᱢᱮᱱᱟᱜ ᱟᱠᱟᱫᱼᱟ᱾ ᱚᱸᱰᱮ ᱥᱮᱴᱮᱨ ᱠᱟᱛᱮ ᱟᱹᱰᱤ ᱪᱮᱦᱨᱟ ᱟᱞᱮ ᱠᱚ ᱵᱮᱵᱷᱟᱨ ᱠᱮᱫ ᱞᱮᱭᱟ, ᱟᱞᱮ ᱠᱚ ᱞᱟᱹᱜᱤᱫ ᱱᱟᱥᱛᱟ ᱠᱚ ᱵᱮᱱᱟᱣ ᱠᱮᱫᱼᱟ, ᱫᱟᱠᱟ ᱩᱛᱩ ᱠᱚ ᱤᱥᱤᱱ ᱠᱮᱫᱼᱟ᱾ ᱟᱨ ᱛᱮᱦᱮᱧᱟᱜ ᱢᱩᱪᱟᱹᱫ ᱥᱩᱴ ᱱᱚᱰᱮ ᱜᱮ ᱠᱚᱢᱯᱞᱤᱴ ᱦᱩᱭᱩᱜ ᱠᱟᱱᱟ ᱦᱟᱸᱜ᱾ ᱪᱮᱫ ᱠᱚᱯᱮ ᱪᱟᱥ ᱵᱟᱲᱟᱭᱟ ᱟᱫᱚ ᱱᱚᱰᱮ ᱫᱚ? ᱱᱚᱰᱮ ᱫᱚ ᱞᱟᱦᱟ ᱫᱚᱞᱮ ᱪᱟᱥ ᱠᱮᱫᱟ ᱥᱟᱝ᱾ ᱟᱪᱪᱷᱟ, ᱥᱟᱝ᱾ ᱦᱮᱸ, ᱠᱷᱩᱵ 5-6 ᱵᱚᱪᱷᱚᱨ᱾ ᱥᱟᱝ ᱫᱚᱞᱮ ᱞᱟᱜᱟᱣ ᱮᱫᱟ, ᱱᱤᱛᱚᱜ ᱫᱚ ᱦᱳᱲᱳ ᱠᱚᱞᱮ ᱪᱟᱥ᱾ ᱦᱳᱲᱳ᱾ ᱦᱳᱲᱳ ᱯᱮ ᱪᱟᱥ ᱮᱫᱟ? ᱟᱨ ᱛᱤᱱᱟᱹᱜ ᱜᱟᱱ ᱯᱮ ᱪᱟᱥ ᱮᱫᱟ? ᱦᱮᱸ, 1.5 ᱵᱤᱜᱷᱟᱹ ᱜᱟᱱ᱾ ᱟᱫᱚ ᱤᱭᱟᱹ ᱢᱮᱨᱚᱢ, ᱥᱩᱠᱨᱤ, ᱰᱟᱝᱨᱟ ᱠᱚᱯᱮ ᱟᱹᱥᱩᱞ ᱟᱠᱟᱫ ᱠᱚᱜᱮᱭᱟ? ᱦᱮᱸ᱾ ᱥᱩᱠᱨᱤ, ᱢᱮᱨᱚᱢ, ᱥᱤᱢ᱾ ᱟᱨ ᱰᱟᱝᱨᱟ ᱠᱚᱫᱚ ᱵᱟᱹᱱᱩᱜ ᱠᱚᱣᱟ, ᱯᱟᱹᱦᱤᱞ ᱠᱷᱩᱵ ᱞᱮ ᱟᱹᱥᱩᱞᱮᱫ ᱠᱚ ᱛᱟᱦᱮᱸᱱᱟ᱾ ᱱᱮᱛᱟᱨ ᱫᱚ ᱢᱤᱫᱴᱮᱡ ᱵᱟᱹᱠᱤ ᱦᱮᱱᱟᱜᱼᱟ᱾ ᱟᱪᱪᱷᱟ᱾ ᱜᱷᱟᱴᱟᱣ ᱠᱮᱫ ᱠᱚᱣᱟ᱾ आएको पाहुना र खोइ त ढोगीको खोइ, त्यही हो सिकाएको थिएँ मैले है। खान्छौ मात्रै, खोइ त गयो। उहाँ अङ्कल आन्टी आउनुभएको छ इन्डियाबाट। ᱠᱷᱟᱹᱞᱤ ᱟᱢ ᱫᱚ ᱵᱷᱤᱰᱤᱭᱳ ᱨᱮᱢ ᱧᱮᱞ ᱠᱚᱣᱟ, ᱦᱤᱨᱳ ᱵᱟᱢ ᱧᱮᱞᱟ ᱥᱮ? ᱦᱮᱸ? अस्ति हेरेको थियो नि उता, उहाँ बस्नुभएको छ, उहाँ रातो भेस्ट लाउनु। ᱢᱟᱱᱮ ᱱᱩᱭᱟᱜ ᱞᱩᱠ ᱯᱚᱨᱮ, ᱞᱩᱠ ᱯᱨᱮᱡᱮᱱᱴᱮᱥᱚᱱ ᱮᱢ ᱡᱚᱦᱟᱨ ᱠᱮᱫ, ᱛᱟᱨᱯᱚᱨᱮ ᱦᱟᱸᱰᱮ ᱠᱚ ᱤᱫᱤ ᱢᱮ, ᱟᱠᱚ ᱠᱚ ᱡᱚᱦᱟᱨ ᱟᱢᱟ᱾ ᱳᱠᱮ, ᱳᱠᱮ, ᱳᱠᱮ᱾ ᱪᱚᱞᱚ, ᱨᱮᱰᱤ, ᱨᱮᱰᱤ, ᱨᱮᱰᱤ᱾ ᱟᱞᱚᱯᱮ ᱦᱟᱞᱟᱭᱟ, ᱦᱟᱞᱟ᱾ ᱨᱮᱰᱤ? ᱦᱮᱸ, ᱨᱳᱞ ᱵᱤᱱ᱾ ᱪᱚᱞᱚ, ᱮᱠᱥᱚᱱ᱾ ᱦᱮᱸ, ᱱᱚᱝᱠᱟ ᱛᱮᱜᱮ ᱪᱚᱞᱚ, ᱱᱚᱝᱠᱟ᱾ ᱦᱮᱸ, ᱪᱚᱞᱚ, ᱪᱚᱞᱚ᱾ ᱪᱚᱞᱚ, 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 ᱪᱚᱞᱚ᱾ ᱪᱚᱞᱚ, ᱪᱚᱞᱚ᱾ ᱱᱚᱣᱟ ᱨᱮᱱᱟᱜ ᱯᱷᱩᱞ ᱢᱤᱭᱩᱡᱤᱠ ᱵᱷᱤᱰᱤᱭᱳ ᱟᱢ ᱵᱮᱜᱚᱨ ᱡᱤᱭᱚᱱ ᱪᱤᱠᱟᱹᱧ ᱠᱷᱟᱸᱰᱟᱣᱟ ᱧᱮᱞ ᱞᱟᱹᱜᱤᱫ ᱛᱮ ᱫᱟ KK Santali YouTube channel search ᱛᱟᱵᱚᱱ ᱯᱮ ᱟᱨ ᱪᱟᱞᱟᱣ ᱠᱟᱛᱮ ᱱᱚᱣᱟ ᱨᱮᱱᱟᱜ ᱠᱚᱢᱯᱞᱤᱴ ᱢᱤᱭᱩᱡᱤᱠ ᱵᱷᱤᱰᱤᱭᱳ ᱧᱮᱞ ᱛᱟᱵᱚᱱ ᱯᱮ᱾ ᱢᱟ ᱮᱱᱠᱷᱟᱱ ᱤᱧ ᱥᱟᱶᱛᱮ ᱡᱩᱲᱟᱹᱣ ᱟᱠᱟᱱ ᱥᱟᱱᱟᱢ ᱞᱮᱠᱟᱱ ᱟᱯᱰᱮᱴ ᱵᱟᱲᱟᱭ ᱞᱟᱹᱜᱤᱫ ᱛᱮ, ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱞᱟᱠᱷᱟᱱ ᱥᱚᱨᱮᱱᱥ ᱟᱯᱰᱮᱴ, ᱚᱱᱟ ᱥᱟᱶ ᱥᱟᱶᱛᱮ ᱞᱟᱠᱷᱟᱱ ᱥᱚᱨᱮᱱ ᱯᱷᱮᱥᱵᱩᱠ ᱯᱮᱡᱽ ᱦᱚᱸ ᱯᱷᱚᱞᱳ ᱛᱚᱨᱟᱭ ᱯᱮ᱾ ᱱᱚᱣᱟ ᱵᱷᱤᱰᱤᱭᱳ ᱧᱮᱞ ᱞᱟᱹᱜᱤᱫ ᱛᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱧᱟᱯᱟᱢ ᱠᱟᱱᱟ ᱵᱚᱱ ᱟᱨ ᱢᱤᱫᱴᱟᱝ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ, ᱟᱹᱰᱤ ᱟᱹᱰᱤ ᱥᱟᱨᱦᱟᱣ᱾